ᱡᱚᱛᱚ ᱠᱮ ᱡᱚᱦᱟᱨ ᱟᱨ ᱥᱟᱹᱜᱩᱱ ᱫᱟᱨᱟᱢ ᱤᱧᱟᱹᱜ ᱢᱤᱫᱴᱮᱡ ᱠᱟᱹᱴᱤᱡ ᱢᱟᱹᱴᱤᱡ ᱢᱤᱱᱤ ᱵᱷᱞᱚᱜ ᱨᱮ᱾ ᱫᱮᱞᱟᱝ ᱛᱮᱦᱮᱧ ᱤᱧᱟᱹᱜ ᱵᱟᱲᱜᱮ ᱨᱮ ᱪᱮᱫ ᱠᱚ ᱡᱚ ᱠᱟᱱᱟ ᱧᱮᱞ ᱛᱟᱵᱚᱱ ᱯᱮ ᱥᱤᱜᱤᱧ᱾ ᱟᱨ ᱱᱚᱜᱼᱚᱭ ᱱᱚᱣᱟ ᱧᱮᱞ ᱟᱯᱮ ᱥᱮ ᱵᱮᱸᱜᱟᱲ ᱚᱲᱟᱜ ᱠᱷᱚᱡ ᱜᱩᱴᱤ ᱟᱹᱜᱩ ᱞᱤᱫᱤᱧ ᱫᱮ᱾ ᱦᱟᱹᱨᱭᱟᱹᱲ ᱦᱟᱹᱨᱭᱟᱹᱲ ᱵᱮᱸᱜᱟᱲ ᱨᱮ ᱡᱚ ᱠᱟᱱᱟ, ᱡᱚᱢ ᱛᱮ ᱪᱮᱫ ᱞᱮᱠᱟ ᱵᱩᱡᱷᱟᱹᱜᱼᱟ ᱠᱤ ᱡᱟᱹᱱᱤ ᱢᱮᱱ ᱵᱟᱹᱧ ᱫᱟᱲᱮᱭᱟᱜᱼᱟ, ᱠᱤᱱᱛᱩ ᱛᱤᱦᱤᱧ ᱵᱮᱸᱜᱟᱲ ᱠᱚ ᱵᱟᱹᱧ ᱥᱤᱜᱟ, ᱚᱞᱚᱯ ᱞᱟᱹᱴᱩ ᱧᱚᱜ ᱦᱚᱪᱚᱱᱚᱜ, ᱠᱟᱹᱴᱤᱡ ᱠᱟᱹᱴᱤᱡ ᱜᱮᱭᱟ ᱡᱮ ᱚᱱᱟ ᱠᱟᱨᱚᱱ ᱛᱮ᱾ ᱟᱨ ᱱᱚᱛᱮ ᱧᱮᱞ ᱟᱯᱮ ᱥᱮ ᱠᱤᱪᱷᱩ ᱠᱷᱚᱡ ᱫᱟᱜ ᱫᱟᱜ ᱛᱮ ᱡᱮ ᱮᱠᱫᱚᱢ ᱠᱟᱹᱴᱤᱡ ᱵᱤᱞᱟᱹᱛᱤ ᱠᱚ ᱵᱟᱹᱲᱤᱡ ᱪᱟᱵᱟᱜ ᱠᱟᱱᱟ, ᱱᱚᱜᱼᱚᱭ ᱦᱟᱥᱟ ᱠᱚ ᱞᱟᱜᱟᱣ ᱪᱟᱵᱟᱜ ᱠᱟᱱᱟ ᱯᱩᱨᱟᱹ ᱮᱠᱫᱚᱢ ᱫᱟᱜ ᱫᱟᱜ ᱛᱮ᱾ ᱟᱨ ᱱᱚᱛᱮ ᱢᱟᱹᱨᱤᱪ ᱠᱚ ᱨᱚᱦᱚᱭ ᱦᱩᱭ ᱠᱟᱱᱟ, ᱱᱚᱛᱮ ᱧᱮᱞ ᱟᱯᱮ ᱥᱮ ᱢᱤᱫᱴᱮᱡ ᱞᱟᱹᱴᱩ ᱵᱤᱞᱟᱹᱛᱤ ᱫᱟᱨᱮ ᱨᱚᱦᱚᱭ ᱦᱩᱭ ᱞᱮᱱᱟ ᱡᱮ, ᱚᱸᱰᱮ ᱵᱟᱨᱭᱟ ᱜᱮ ᱵᱤᱞᱟᱹᱛᱤ ᱡᱚ ᱠᱟᱱᱟ᱾ ᱤᱱᱟᱹᱜ ᱵᱮᱥ ᱧᱮᱞᱚᱜ ᱠᱟᱱᱟ ᱵᱤᱞᱟᱹᱛᱤ ᱠᱚ ᱡᱮ, ᱵᱟᱲᱟᱭ ᱫᱟᱯᱮ ᱥᱮ, ᱤᱧ ᱜᱮ ᱥᱤᱫ ᱜᱮ ᱵᱟᱝ ᱥᱟᱱᱟᱧ ᱠᱟᱱᱟ᱾ ᱱᱤᱡᱮ ᱛᱤ ᱛᱮ ᱱᱚᱝᱠᱟ ᱨᱚᱦᱚᱭᱟᱜ ᱵᱚᱥᱛᱩ ᱠᱚ ᱥᱤᱫ ᱵᱟᱝ ᱥᱟᱱᱟ ᱜᱮᱭᱟ, ᱛᱚ ᱵᱟᱝ ᱵᱟᱹᱲᱤᱡ ᱜᱮ ᱵᱩᱡᱩᱜ ᱜᱮᱭᱟ᱾ ᱟᱨ ᱱᱚᱛᱮ ᱧᱮᱞ ᱫᱟᱯᱮ ᱥᱮ, ᱛᱟᱦᱮᱨ ᱨᱚᱦᱚᱭ ᱠᱟᱹᱫᱟᱹᱧ, ᱛᱟᱦᱮᱨ ᱠᱚ ᱵᱟᱦᱟ ᱠᱟᱱᱟ᱾ ᱟᱨ ᱢᱤᱫᱴᱮᱡ ᱵᱟᱨᱭᱟ ᱢᱟᱱᱮ ᱡᱟᱦᱟᱸ ᱛᱟᱦᱟᱸ ᱡᱟᱹᱞᱤ ᱠᱟᱱᱟ, ᱠᱤᱱᱛᱩ ᱱᱚᱣᱟ ᱠᱚ ᱞᱟᱹᱴᱩᱜᱼᱟ ᱥᱮ ᱵᱟᱝ ᱠᱤ ᱡᱟᱹᱱᱤ ᱢᱮᱱ ᱵᱟᱹᱧ ᱫᱟᱲᱮᱭᱟᱜ ᱠᱟᱱᱟ᱾ ᱟᱨ ᱱᱚᱜᱼᱚᱭ ᱧᱮᱞ ᱫᱟᱯᱮ ᱥᱮ, ᱱᱚᱜᱼᱚᱭ ᱱᱚᱛᱮ ᱨᱮ ᱡᱟᱹᱞᱤ ᱠᱟᱱᱟ ᱢᱤᱫᱴᱮᱡ, ᱩᱫᱩᱜ ᱟᱯᱮᱧ ᱫᱮ᱾ ᱱᱚᱜᱼᱚᱭ ᱱᱚᱛᱮ ᱨᱮ ᱧᱮᱞ ᱫᱟᱯᱮ ᱥᱮ, ᱱᱚᱜᱼᱚᱭ ᱠᱤ ᱡᱟᱹᱱᱤ ᱞᱟᱹᱴᱩᱜᱼᱟ ᱪᱚᱝ ᱵᱟᱝ ᱢᱮᱱ ᱵᱟᱹᱧ ᱫᱟᱲᱮᱭᱟᱜ ᱠᱟᱱᱟ᱾ ᱟᱨᱚ ᱱᱚᱜᱼᱚᱭ ᱱᱚᱛᱮ ᱟᱨᱚ ᱠᱟᱹᱴᱤᱡ ᱵᱤᱞᱟᱹᱛᱤ ᱠᱚ ᱨᱚᱦᱚᱭ ᱠᱟᱱᱟ, ᱠᱟᱹᱴᱤᱡ ᱵᱤᱞᱟᱹᱛᱤ ᱠᱚ ᱡᱚ ᱠᱟᱱᱟ ᱢᱟᱱᱮ, ᱟᱨ ᱵᱤᱞᱤᱜ ᱠᱟᱱᱟ ᱢᱤᱫᱴᱮᱡ ᱵᱟᱨᱭᱟ᱾ ᱟᱨ ᱚᱱᱠᱟ ᱥᱤᱛᱩᱝ ᱧᱟᱢ ᱡᱚᱠᱷᱚᱡ ᱦᱚᱸ ᱵᱤᱞᱤᱜᱼᱟ ᱵᱟᱝ, ᱱᱤᱛᱚᱝ ᱢᱤᱫ ᱨᱚᱠᱚᱢ ᱫᱟᱜ ᱫᱟᱜ ᱛᱮ ᱡᱮ ᱠᱮᱴᱟ ᱜᱟᱱ ᱜᱮ ᱵᱤᱞᱤ ᱠᱟᱱᱟ᱾ ᱟᱨ ᱱᱚᱛᱮ ᱵᱟᱨ ᱡᱷᱚᱯᱟ ᱜᱟᱱ ᱦᱮᱱᱟᱜ ᱛᱤᱧᱟ ᱯᱷᱮᱥ ᱵᱤᱱ ᱫᱟᱨᱮ ᱨᱚᱦᱚᱭ ᱞᱤᱫᱤᱧ ᱡᱮ, ᱛᱚ ᱯᱷᱮᱥ ᱵᱤᱱ ᱴᱟᱜ ᱦᱚᱸ ᱞᱟᱹᱴᱩ ᱧᱚᱜ ᱠᱟᱱᱟ, ᱢᱟᱱᱮ ᱛᱤᱦᱤᱧ ᱥᱤᱫ ᱞᱮᱠᱟ ᱦᱩᱭ ᱠᱟᱱᱟ ᱢᱟᱱᱮ, ᱟᱨᱚ ᱱᱚᱣᱟ ᱠᱚ ᱦᱟᱲᱟᱢᱚᱜᱼᱟ ᱵᱟᱠᱷᱟᱡ ᱫᱚ ᱵᱟᱝ, ᱚᱱᱟᱛᱮ ᱥᱤᱫ ᱫᱤᱧ᱾ ᱱᱚᱜᱼᱚᱭ ᱧᱮᱞ ᱯᱮ ᱥᱮ ᱩᱛᱩ ᱠᱟᱨᱚᱱ ᱛᱮ ᱛᱤᱦᱤᱧ ᱢᱮᱱᱫᱟᱹᱧ ᱯᱷᱮᱥ ᱵᱤᱱ ᱴᱟᱜ ᱦᱚᱸᱧ ᱥᱤᱫᱟ, ᱠᱮᱴᱟ ᱜᱟᱱ ᱚᱰᱚᱠᱚᱜᱼᱟ ᱵᱚᱞᱮ, ᱚᱲᱟᱜ ᱨᱮᱱᱟᱜ ᱛᱚ ᱡᱚᱢ ᱛᱮ ᱥᱤᱵᱤᱞ ᱜᱮ ᱵᱚᱞᱮ ᱵᱟᱝ, ᱟᱞᱮ ᱫᱚ ᱢᱤᱫ ᱨᱚᱠᱚᱢ ᱠᱤᱨᱤᱧ ᱡᱚᱢ ᱦᱩᱭᱩᱜ ᱜᱮᱭᱟ ᱡᱮ, ᱚᱱᱟ ᱠᱟᱨᱚᱱ ᱛᱮ᱾ ᱟᱨ ᱱᱚᱱᱛᱮ ᱧᱮᱞ ᱯᱮ ᱥᱮ ᱵᱤᱞᱟᱹᱛᱤ ᱠᱚ ᱠᱟᱯᱪᱤ ᱴᱟᱜ ᱫᱚ ᱤᱱᱟᱹᱜ ᱵᱷᱚᱛᱟ ᱜᱮ ᱜᱮᱫ ᱵᱟᱝ ᱜᱮᱫᱚᱜ ᱠᱟᱱᱟ, ᱡᱮᱱᱛᱮ ᱤᱧ ᱜᱮᱫ ᱮᱫᱟ᱾ ᱟᱨᱚ ᱵᱟᱠᱷᱟᱱ ᱱᱚᱝᱠᱟ ᱥᱤᱫ ᱡᱚᱠᱷᱚᱡ ᱫᱟᱨᱮ ᱴᱟᱜ ᱡᱮ ᱨᱟᱠᱟᱵ ᱦᱤᱡᱩᱜᱼᱟ ᱢᱮᱱᱛᱮ, ᱠᱟᱹᱴᱤᱡ ᱜᱮᱭᱟ ᱡᱮ ᱫᱟᱨᱮ ᱴᱟᱜ, ᱚᱱᱟᱛᱮ ᱠᱟᱯᱪᱤ ᱛᱮᱜᱮᱧ ᱜᱮᱫ ᱮᱫᱟ᱾ ᱟᱨ ᱱᱚᱜᱼᱚᱭ ᱵᱤᱞᱟᱹᱛᱤ ᱠᱤᱱ ᱵᱟᱨᱭᱟ ᱧᱮᱞᱚᱜ ᱛᱮ ᱤᱱᱟᱹᱜ ᱵᱮᱥ ᱧᱮᱞᱚᱜ ᱠᱟᱱᱟ ᱥᱮ, ᱱᱚᱣᱟ ᱡᱚᱡᱚᱢ ᱦᱚᱸ ᱵᱟᱝ ᱥᱟᱱᱟᱣᱟ, ᱚᱱᱠᱟ ᱞᱮᱠᱟ ᱵᱩᱡᱩᱜ ᱠᱟᱱᱟ᱾ ᱤᱱᱟᱹᱜ ᱯᱷᱨᱮᱥ ᱯᱷᱨᱮᱥ ᱦᱮᱱᱟᱜᱼᱟ, ᱵᱟᱠᱷᱟᱡ ᱫᱚ ᱡᱚᱛᱚ ᱟᱞᱮ ᱠᱤᱨᱤᱧ ᱟᱹᱜᱩᱭ ᱜᱮᱭᱟᱞᱮ ᱵᱟᱝ, ᱚᱞᱚᱯ ᱪᱮᱫ ᱞᱮᱠᱟ ᱧᱮᱞᱚᱜ ᱜᱮᱭᱟ ᱵᱟᱝ, ᱠᱤᱨᱤᱧ ᱟᱹᱜᱩᱣᱟᱜ ᱠᱚ ᱵᱤᱞᱟᱹᱛᱤ ᱠᱚ᱾ ᱟᱨ ᱱᱚᱝᱠᱟ ᱯᱷᱨᱮᱥ ᱨᱮᱱᱟᱜ ᱧᱮᱞ ᱡᱚᱠᱷᱚᱡ ᱡᱮ ᱮᱠᱫᱚᱢ ᱡᱚᱡᱚᱢ ᱦᱚᱸ ᱵᱟᱝ ᱥᱟᱱᱟᱣᱟ᱾ ᱟᱨ ᱱᱚᱜᱼᱚᱭ ᱤᱱᱟᱹᱜ ᱜᱟᱱ ᱯᱷᱨᱮᱥ ᱵᱤᱱ, ᱟᱨ ᱱᱚᱜᱼᱚᱭ ᱵᱟᱨᱭᱟ ᱜᱮ ᱵᱤᱞᱟᱹᱛᱤ᱾ ᱟᱨ ᱱᱚᱛᱮ ᱠᱟᱹᱴᱤᱡ ᱵᱤᱞᱟᱹᱛᱤ ᱠᱮᱴᱟ ᱜᱟᱱ, ᱟᱫᱷᱟ ᱵᱤᱞᱤᱭᱟᱜ ᱠᱚᱦᱚᱸ, ᱵᱤᱞᱤᱭᱟᱜ ᱠᱚᱦᱚᱸ ᱠᱮᱴᱟ ᱜᱟᱱ ᱦᱮᱱᱟᱜᱼᱟ ᱡᱮ, ᱚᱱᱟ ᱠᱚᱦᱚᱸᱧ ᱥᱤᱫ ᱮᱫᱟ ᱱᱚᱛᱮ᱾ ᱵᱮᱥᱤ ᱫᱚ ᱵᱟᱝ ᱱᱟᱹᱲᱤ ᱠᱟᱱᱟ, ᱢᱟᱱᱮ ᱛᱷᱚᱲᱟ ᱜᱮ ᱱᱟᱹᱲᱤ ᱠᱟᱱᱟ, ᱠᱤᱱᱛᱩ ᱚᱸᱰᱮ ᱜᱮ ᱡᱚ ᱠᱟᱱᱟ᱾ ᱟᱨ ᱱᱚᱛᱮ ᱢᱟᱞᱦᱟᱱ ᱦᱚᱸ ᱦᱮᱱᱟᱜᱼᱟ ᱠᱮᱴᱟ ᱜᱟᱱ, ᱛᱚ ᱵᱷᱟᱵᱽᱫᱟᱹᱧ ᱛᱤᱦᱤᱧ ᱢᱟᱞᱦᱟᱱ ᱠᱚᱦᱚᱸᱧ ᱥᱤᱫᱟ ᱢᱮᱱᱛᱮ, ᱠᱮᱴᱟ ᱜᱟᱱ ᱩᱛᱩ ᱚᱲᱟᱜ ᱨᱮᱱᱟᱜ ᱚᱰᱚᱠᱚᱜᱼᱟ ᱛᱚ ᱵᱟᱝ᱾ ᱟᱨ ᱢᱟᱱᱮ ᱱᱚᱜᱼᱚᱭ ᱱᱚᱛᱮ ᱢᱟᱞᱦᱟᱱ ᱱᱤᱱᱟᱹᱜ ᱜᱟᱱ ᱦᱩᱭ ᱠᱟᱱᱟ ᱥᱤᱫ ᱞᱟᱹᱜᱤᱫ, ᱱᱚᱜᱼᱚᱭ ᱧᱮᱞ ᱫᱟᱯᱮ ᱥᱮ᱾ ᱟᱨ ᱛᱤᱦᱤᱧ ᱱᱚᱜᱼᱚᱭ ᱠᱟᱹᱴᱤᱡ ᱵᱤᱞᱟᱹᱛᱤ, ᱯᱷᱨᱮᱥ ᱵᱤᱱ, ᱢᱟᱞᱦᱟᱱ ᱟᱨ ᱞᱟᱹᱴᱩ ᱵᱤᱞᱟᱹᱛᱤ ᱵᱟᱨᱭᱟ, ᱱᱚᱜᱼᱚᱭ ᱱᱤᱱᱟᱹᱜ ᱜᱟᱱ ᱜᱮ ᱤᱧᱟᱹᱜ ᱵᱟᱲᱜᱮ ᱨᱮᱱᱟᱜ ᱩᱛᱩ ᱚᱰᱚᱠ ᱮᱱ ᱛᱤᱧᱟ᱾ ᱠᱤᱱᱛᱩ ᱱᱤᱡᱮ ᱨᱚᱦᱚᱭᱟᱜ ᱛᱤ ᱛᱮᱱᱟᱜ ᱡᱮ ᱮᱠᱫᱚᱢ ᱢᱚᱱᱴᱟᱜ ᱜᱮ ᱵᱮᱞᱮᱠ ᱜᱮ ᱨᱟᱹᱥᱠᱟᱹ ᱵᱩᱡᱩᱜ ᱜᱮᱭᱟ ᱵᱟᱝ, ᱱᱤᱡᱮ ᱱᱚᱝᱠᱟ ᱥᱤᱫ ᱡᱚᱠᱷᱚᱡ ᱩᱛᱩ ᱚᱲᱟᱜ ᱨᱮᱱᱟᱜ ᱚᱰᱚᱠ ᱡᱚᱠᱷᱚᱡ᱾